तो सब लोग हाय तो बोल दो। हाय। ᱦᱮᱸ, ᱟᱨ ᱚᱠᱟᱛᱮ ᱪᱟᱞᱟᱜ ᱞᱟᱹᱜᱤᱫ ᱵᱚ ᱥᱟᱯᱲᱟᱜ ᱠᱟᱱᱟ ᱯᱮ? ᱚᱠᱟᱛᱮ ᱪᱟᱞᱟᱜ ᱞᱟᱹᱜᱤᱫ? ᱠᱚ ᱡᱚᱦᱟᱨ᱾ ᱛᱮᱦᱮᱧᱟᱜ ᱵᱞᱚᱜ ᱨᱮ ᱥᱟᱹᱜᱩᱱ ᱫᱟᱨᱟᱢ᱾ ᱦᱮᱸ, ᱵᱟᱹᱵᱩ ᱛᱮᱦᱮᱧᱟᱜ ᱵᱞᱚᱜ ᱨᱮ ᱥᱟᱹᱜᱩᱱ ᱫᱟᱨᱟᱢᱮ ᱨᱚᱲ ᱠᱮᱫᱟ᱾ ᱛᱚ ᱢᱟ ᱡᱚᱛᱚ ᱠᱚ ᱡᱚᱦᱟᱨ ᱜᱮ, ᱛᱮᱦᱮᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱛᱚ ᱱᱩᱠᱩ ᱜᱤᱫᱽᱨᱟᱹ ᱯᱩᱨᱟᱹ ᱠᱚ ᱥᱟᱯᱲᱟᱜ ᱠᱟᱱᱟ, ᱚᱱᱮ ᱡᱮᱥᱮ ᱯᱮ ᱟᱸᱡᱚᱢ ᱠᱮᱫ ᱞᱮᱠᱟ ᱛᱮᱦᱮᱧ ᱫᱚ ᱢᱮᱞᱟ ᱧᱮᱞ ᱞᱮ ᱪᱟᱞᱟᱜ ᱞᱟᱹᱜᱤᱫ᱾ ᱛᱚ ᱯᱩᱨᱟᱹ ᱱᱩᱠᱩ ᱨᱮᱰᱤ ᱠᱚ ᱞᱟᱜᱟᱣ ᱠᱟᱱᱟ᱾ ᱟᱨ ᱱᱩᱠᱤᱱ ᱠᱚᱲᱟ ᱫᱚ, ᱱᱩᱠᱤᱱ ᱧᱮᱞ ᱠᱤᱱ ᱛᱟᱞᱮ ᱯᱮ ᱱᱚᱜᱼᱚᱭ᱾ ᱵᱟᱹᱵᱩ, ᱫᱮᱠᱷᱚ ᱛᱚ ᱤᱫᱷᱟᱨ᱾ ᱢᱳᱵᱟᱭᱤᱞ ᱧᱮᱞ ᱠᱤᱱ ᱞᱟᱜᱟᱣ ᱠᱟᱱᱟ᱾ ᱪᱮᱫ ᱠᱤᱱ ᱧᱮᱞ? ᱟᱢ ᱡᱤᱢᱤ? ᱟᱢ ᱫᱚ ᱪᱮᱫ ᱮᱢ ᱧᱮᱞ ᱫᱟ? ᱯᱷᱨᱤ ᱯᱷᱟᱭᱟᱨ᱾ ᱚᱱᱟᱜᱮ? ᱯᱷᱨᱤ ᱯᱷᱟᱭᱟᱨ᱾ ᱦᱟᱹᱱᱤ ᱢᱟᱥᱟᱭ ᱠᱚᱭᱚᱜ ᱠᱟᱜ ᱢᱮ ᱵᱮᱴᱟ᱾ ᱦᱟᱹᱱᱤ ᱢᱟᱥᱟ᱾ ᱴᱮᱱᱴ ᱠᱟᱱ ᱛᱟᱠᱚᱣᱟ ᱚᱱᱟ ᱱᱩᱠᱩᱣᱟᱜ᱾ ᱢᱳᱵᱟᱭᱤᱞ ᱧᱮᱞ ᱞᱟᱹᱜᱤᱫ ᱜᱮ ᱟᱨ ᱵᱟᱠᱷᱟᱱ᱾ ᱟᱨ ᱱᱩᱠᱩ ᱠᱚ ᱟᱫᱮᱨᱮ ᱠᱟᱱᱟ ᱱᱚᱣᱟ ᱥᱠᱩᱴᱤ᱾ ᱟᱫᱮᱨ ᱦᱚᱴᱚ ᱠᱟᱜ ᱠᱟᱱᱟ ᱠᱚ᱾ अरे मदद करो दीदी को। ᱦᱮᱸ, एक हाथ से ढकेल रहा है। वाह, मैं ढकेल लिया। अरे तुम भी लगी मोबाइल देखने? हाँ, हाँ, ᱨᱮᱰᱤ ᱱᱟ ᱵᱮᱱ? ᱪᱚᱞᱚ, ᱟᱢ ᱢᱟ ᱨᱮᱰᱤ ᱴᱷᱤᱠ ᱜᱮᱭᱟ, ᱦᱟᱱᱠᱟ ᱦᱟᱸ ᱫᱤᱫᱤ᱾ ᱱᱤᱛᱚᱜ ᱜᱮ ᱛᱚ ᱞᱚᱞᱚ ᱦᱚᱴᱚ ᱠᱟᱜ᱾ ᱠᱭᱟ ᱦᱩᱣᱟ? ᱛᱚ ᱱᱚᱜᱼᱚᱭ ᱱᱤᱛᱚᱜ ᱫᱚ ᱩᱰᱩᱝᱚᱜ ᱦᱩᱭᱩᱜ ᱠᱟᱱᱟ ᱢᱮᱞᱟ ᱞᱟᱹᱜᱤᱫ ᱛᱮ᱾ ᱯᱩᱨᱟᱹ ᱜᱤᱫᱽᱨᱟᱹ ᱫᱚ ᱨᱟᱹᱥᱠᱟᱹ ᱛᱷᱟᱠᱟᱣ ᱠᱟᱱ ᱠᱚ ᱱᱤᱛ ᱠᱷᱚᱡ ᱜᱮ᱾ ᱱᱩᱭ ᱵᱟᱹᱵᱩ ᱠᱚᱲᱟ᱾ हम साइड पे बैठेंगे टोटो ऑटो पे। ᱴᱳᱴᱳ ᱠᱚ ᱥᱟᱭᱤᱰ ᱨᱮ ᱵᱮᱴᱷᱳᱜᱮ, ᱟᱨ ᱡᱚᱛᱚ ᱦᱚᱲ ᱴᱳᱴᱳ ᱨᱮ ᱥᱟᱭᱤᱰ ᱨᱮ ᱫᱩᱲᱩᱵ ᱞᱟᱹᱜᱤᱫ ᱛᱮ ᱟᱠᱚ ᱵᱟᱠᱟᱣ ᱵᱟᱲᱟᱭ ᱠᱟᱱᱟ, ᱢᱮᱱ ᱫᱟᱠᱚ, "ᱥᱟᱭᱤᱰ ᱨᱮᱧ ᱫᱩᱲᱩᱵᱚᱜᱼᱟ, ᱥᱟᱭᱤᱰ ᱨᱮᱧ ᱫᱩᱲᱩᱵᱚᱜᱼᱟ᱾" ᱵᱟᱠᱟᱣ, ᱵᱟᱠᱟᱣ ᱠᱟᱱᱟ ᱯᱮ᱾ ᱢᱟᱥᱛᱤ ᱢᱟᱥᱛᱤ᱾ रहने दो, रहने दो, नहीं उठा के ले जाएंगे। ᱟᱢ ᱫᱚ ᱛᱤᱧ ᱠᱚ ᱛᱟᱲᱟᱢ ᱟᱹᱜᱩᱭ ᱢᱮ᱾ हम लोग इधर इधर से राउंड किए थे ना, ये वाला। हाँ। ᱦᱟᱱᱮ ᱟᱨ ᱴᱳᱴᱳ ᱦᱚᱸᱞᱮ ᱧᱟᱢ ᱠᱮᱫᱟ᱾ ᱯᱩᱨᱟᱹ ᱠᱷᱟᱹᱞᱤ ᱴᱳᱴᱳ, ᱟᱞᱮ ᱜᱮᱞᱮ ᱫᱮᱡᱚᱜᱼᱟ ᱱᱤᱛᱚᱜ ᱫᱚ ᱵᱟᱥ᱾ ᱠᱩᱲᱤ ᱫᱚ ᱟᱡ ᱜᱚᱜᱚᱭ ᱵᱟᱭ ᱵᱟᱭ ᱟᱭ ᱠᱟᱱᱟ, ᱟᱡ ᱜᱚᱜᱚ ᱫᱚ ᱵᱟᱭ ᱦᱤᱡᱩᱜ ᱠᱟᱱᱟ᱾ ᱟᱞᱮ ᱮᱥᱠᱟᱨ ᱟᱨ ᱱᱩᱠᱤᱱ ᱢᱮᱱ ᱞᱮᱫᱟ ᱠᱚ ᱥᱮ ᱥᱟᱭᱤᱰ ᱨᱮᱠᱚ ᱫᱩᱲᱩᱵᱟ, ᱛᱚ ᱵᱟᱱᱟ ᱦᱚᱲ ᱱᱩᱠᱤᱱ ᱦᱟᱱᱟ ᱟᱲᱮ ᱱᱚᱣᱟ ᱟᱲᱮ᱾ ᱵᱟᱹᱵᱩ ᱦᱚᱸ ᱩᱱᱤ ᱥᱟᱭᱤᱰ ᱨᱮᱭ ᱫᱩᱲᱩᱵ ᱟᱠᱟᱱᱟ, ᱥᱟᱵ ᱟᱠᱟᱫᱟᱭ᱾ ᱟᱨ ᱯᱮ ᱫᱤᱱ ᱫᱷᱚᱨᱮ ᱠᱚ ᱵᱮᱴᱟ᱾ ᱮ ᱡᱤᱣᱤ, ᱯᱮ ᱫᱤᱱ ᱫᱷᱚᱨᱮ᱾ ये इतना दूर से है, ये काम। ᱛᱚ ᱱᱚᱜᱼᱚᱭ ᱥᱮᱴᱮᱨ ᱦᱩᱭᱱᱟ ᱱᱚᱰᱮ, ᱟᱨ ᱴᱤᱠᱤᱴ ᱦᱟᱛᱟᱣ ᱦᱩᱭᱩᱜ ᱠᱟᱱᱟ ᱱᱤᱛᱚᱜ ᱫᱚ᱾ दीदी दोनों को दे दो। ᱛᱚ ᱚᱱᱮ ᱠᱚ ᱧᱟᱢ ᱠᱮᱫᱟ ᱱᱩᱠᱩ ᱜᱤᱫᱽᱨᱟᱹ ᱯᱟᱥ᱾ क्या मिल गया रे? पास, घुसने का पास। कितना करके पैसा लिया? 10 रुपीज। हाँ, चलो। मम्मी, हम लिया। हाँ, हाँ, तुम लिया। हम भी लिया। रुको, रुको, वो टोटो वाला को पैसा दे के आते हैं। ᱦᱮᱸ, ᱫᱤᱫᱤ, हाँ, जा, जा, जा। ᱛᱚ ᱱᱩᱠᱩ ᱵᱟᱪᱪᱟ ᱯᱟᱨᱴᱤ ᱮᱱᱴᱨᱤ ᱦᱩᱭᱱᱟ᱾ ᱟᱨ ᱥᱟᱢᱱᱮ ᱨᱮᱜᱮ ᱱᱚᱜᱼᱚᱭ ᱧᱮᱞᱚᱜ ᱠᱟᱱᱟ ᱪᱤᱯᱥ᱾ ᱚᱠᱟ ᱥᱮᱫ ᱵᱚ ᱪᱟᱞᱟᱜ ᱞᱟᱦᱟ ᱵᱮᱴᱟ? हाँ? खेलने जाएंगे पहले? नहीं, उधर अभी शुरू नहीं हुआ। और इधर से घूमते हुए जाएंगे, चलो। ᱟᱹᱰᱤ ᱥᱤᱵᱤᱞ ᱟᱪᱟᱨ ᱥᱚᱜ ᱠᱟᱱᱟ᱾ ᱚᱱᱟ ᱠᱚᱨᱮ ᱪᱮᱫ ᱠᱚ ᱯᱤᱱ ᱵᱚ ᱦᱟᱛᱟᱣᱟ ᱟᱵᱚ ᱫᱚ᱾ गाड़ी वाड़ी कुछ नहीं लेना है क्या? नजर नहीं लगाओ। अभी ना लग ही रहा है। ᱟᱨ ᱱᱤᱛᱚᱜ ᱫᱚ ᱛᱤᱥ ᱠᱚ, ᱮ ᱵᱮᱴᱟ, ᱚᱱᱟ ᱠᱟᱨᱮᱱᱴᱚᱜᱼᱟ᱾ ᱰᱨᱟᱜᱚᱱ ᱣᱟᱞᱟ ᱛᱚ ᱦᱚᱸᱜᱼᱚᱭ ᱯᱩᱨᱟᱹ ᱠᱷᱟᱹᱞᱤ ᱠᱷᱟᱹᱞᱤ ᱜᱮᱭᱟ ᱱᱤᱛᱚᱜ ᱫᱚ, ᱟᱹᱣᱨᱤ ᱡᱩᱢᱠᱟ ᱤᱭᱟᱹ ᱜᱮ᱾ ᱟᱹᱣᱨᱤ ᱠᱚ ᱤᱭᱟᱹ ᱪᱟᱵᱟᱭᱟ, ᱡᱚᱛᱚ ᱫᱚ ᱠᱷᱩᱞᱟᱹᱣ ᱪᱟᱵᱟᱭᱟ᱾ ᱟᱭᱤᱥᱠᱨᱤᱢ ᱚᱱᱛᱮ ᱨᱮ ᱟᱭᱤᱥᱠᱨᱤᱢ ᱵᱚ ᱡᱚᱢᱟ᱾ ᱦᱳᱭ, ᱚᱱᱟ ᱠᱚ ᱜᱟᱛᱮᱜᱼᱟ ᱱᱚᱸᱰᱮ ᱦᱮᱱᱟᱜᱼᱟ, ᱦᱳᱭ, ᱜᱤᱫᱽᱨᱟᱹ ᱞᱟᱹᱜᱤᱫ, ᱠᱟᱹᱴᱤᱡ ᱜᱤᱫᱽᱨᱟᱹ ᱞᱟᱹᱜᱤᱫ ᱜᱮ᱾ ᱦᱳᱭ, ᱠᱟᱹᱴᱤᱡ ᱠᱟᱹᱴᱤᱡ ᱜᱤᱫᱽᱨᱟᱹᱣᱟᱜ ᱞᱟᱹᱜᱤᱫ ᱠᱟᱱᱟ, ᱞᱟᱹᱴᱩ ᱜᱤᱫᱽᱨᱟᱹ ᱧᱚᱜ᱾ ᱫᱚᱱ ᱫᱚ ᱛᱚᱵᱮ ᱩᱫᱽᱜᱟᱹᱨ ᱪᱟᱵᱟᱜᱼᱟ ᱵᱷᱟᱹᱭ᱾ ᱥᱤᱢᱤ ᱢᱟ ᱵᱚᱛᱚᱨ ᱛᱷᱟᱠᱟᱣ ᱠᱟᱱᱟ᱾ कुछ नहीं होगा, खड़ो तुम लोग जाओ। 30 का है। क्या क्या मिलेगा? वो जो लगा हुआ है जो, इसमें नहीं करते, उसमें करते हैं हम लोग। चलो, इसमें शायद कुछ ना कुछ मिल जाए हम लोग को। ᱦᱳᱭ, ᱱᱚᱣᱟ ᱨᱮ ᱠᱤᱥᱢᱚᱛ ᱞᱮ ᱟᱡᱽᱢᱟᱣ ᱞᱮᱜᱮ᱾ 30 ᱴᱟᱠᱟ ᱞᱮ ᱜᱟᱛᱮ ᱞᱮᱱ ᱜᱮ᱾ ᱪᱟᱞᱮᱭᱟ ᱦᱟᱹᱱᱤ ᱡᱤᱢᱤᱭᱟᱜ᱾ अरे सब कर दे बेटा, सब ᱡᱚᱛᱚ ᱰᱟᱲᱟ ᱪᱟᱵᱟᱭ ᱢᱮ᱾ फिर भैया नंबर काउंट करेंगे। फास्ट करो, जल्दी जल्दी। खत्म हो गया, चलो करो। हम लोग को चलो, हम लोग हार गए, चलो। ᱛᱚ ᱚᱸᱰᱮ ᱫᱚᱞᱮ ᱦᱟᱨᱟᱣ ᱮᱱᱟ, ᱱᱤᱛᱚᱜ ᱫᱚ ᱟᱭᱤᱥᱠᱨᱤᱢ ᱡᱚᱢ ᱞᱮ ᱦᱤᱡᱩᱜ ᱠᱟᱱᱟ᱾ ᱱᱩᱠᱩ ᱫᱚᱱ ᱞᱟᱸᱜᱟᱣ ᱠᱟᱱ ᱠᱚ ᱥᱮ, ᱛᱚ ᱟᱭᱤᱥᱠᱨᱤᱢ ᱤᱧ ᱡᱚᱢ ᱦᱚᱪᱚ ᱠᱚᱣᱟ᱾ ᱜᱤᱫᱽᱨᱟᱹᱣᱟᱜ ᱫᱤᱱ ᱠᱟᱱᱟ, ᱛᱚ ᱩᱱᱠᱩ ᱫᱚ ᱢᱮᱛᱟᱣ ᱠᱟᱜ ᱠᱚᱣᱟᱧ᱾ ᱩᱱᱤ ᱵᱟᱹᱵᱩ ᱫᱚ ᱥᱯᱨᱟᱭᱤᱴ ᱮ ᱦᱟᱛᱟᱣ ᱠᱟᱜᱼᱟ, ᱟᱨ ᱡᱤᱢᱤ ᱪᱮᱫ ᱮ ᱦᱟᱛᱟᱣ ᱠᱟᱱᱟ? ᱟᱨ ᱥᱤᱢᱤ ᱛᱩᱢᱠᱩ ᱜᱮᱭᱟ ᱥᱮ? मुझे भी आइसक्रीम चाहिए। ᱡᱚᱛᱚ ᱦᱚᱲᱟᱜ ᱦᱩᱭᱱᱟ, ᱵᱟᱵᱩᱣᱟᱜ ᱫᱚ ᱪᱟᱵᱟᱜ ᱠᱟᱱᱟ ᱵᱟᱝ? ᱦᱮᱸ? ᱚᱱᱮ ᱚᱸᱰᱮ ᱠᱟᱪᱨᱟ ᱜᱤᱰᱤ ᱵᱮᱱ᱾ ᱦᱮᱸ᱾ ᱩᱱᱠᱩ ᱫᱚ ᱟᱭᱤᱥᱠᱨᱤᱢ᱾ ᱱᱟ, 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 ᱤᱧᱮ ᱠᱚᱭᱮᱧ ᱠᱟᱱᱟ ᱱᱩᱭ, ᱟᱡ ᱫᱚ ᱧᱩ ᱪᱟᱵᱟ ᱞᱟᱦᱟ ᱠᱮᱫᱟ᱾ ᱱᱚ᱾ हाँ, ठीक, हटो, इतना ही। टेस्ट तो खत्म कर देगा मेरा। तो टेस्ट करेगी? हाँ। लो। आ करके। करेगा तो? हो गया? ᱛᱚ ᱱᱤᱛᱚᱜ ᱫᱚ ᱟᱭᱤᱥᱠᱨᱤᱢ ᱡᱚᱢ ᱞᱟᱹᱜᱤᱫ ᱞᱮ, ᱯᱷᱤᱨ ᱱᱟ ᱵᱟᱫ ᱟᱨ ᱪᱮᱫ ᱠᱚ ᱫᱮᱡᱚᱜᱼᱟ ᱦᱟᱸᱜ ᱱᱩᱠᱩ᱾ ᱛᱤᱦᱤᱧ ᱫᱚ ᱯᱩᱨᱟᱹ ᱞᱩᱴ ᱨᱮᱭᱟᱜ ᱢᱩᱰ ᱨᱮ ᱢᱮᱱᱟᱜ ᱠᱚᱣᱟ, ᱵᱟᱝ ᱵᱟᱹᱵᱩ? मम्मी को लूटोगे आज? ᱟᱪᱪᱷᱟ, ᱵᱟᱹᱵᱩ ᱫᱚ ᱰᱚᱵᱚᱞ ᱮ ᱮᱢᱟᱣᱟᱜ ᱠᱟᱱ ᱛᱟᱞᱮᱭᱟ ᱱᱚᱜᱼᱚᱭ᱾ क्या? ᱟᱭᱤᱥᱠᱨᱤᱢ, ᱯᱷᱤᱨ ᱠᱳᱞᱰ ᱰᱨᱤᱝᱠ, ᱰᱚᱵᱚᱞ ᱰᱚᱵᱚᱞ᱾ ᱜᱟᱛᱮᱜ ᱥᱮᱫ ᱫᱚᱞᱮ ᱵᱷᱟᱜᱟᱣ ᱮᱱᱟ ᱱᱤᱛᱚᱜ ᱫᱚ᱾ ᱱᱤᱛᱚᱜ ᱫᱚ ᱱᱚᱛᱮ ᱧᱮᱞ ᱦᱩᱭᱩᱜᱼᱟ, ᱡᱟᱦᱟᱱᱟᱜ ᱜᱟᱛᱮᱜ ᱠᱚᱠᱚ ᱦᱟᱛᱟᱣ ᱠᱷᱟᱡ᱾ ᱦᱟᱝ ᱢᱤᱫᱴᱟᱝ ᱦᱟᱛᱟᱣ ᱜᱮᱭᱟ ᱯᱮ? ᱦᱮᱸ? ᱜᱟᱛᱮᱜ ᱟᱯᱮ ᱦᱟᱛᱟᱣ ᱜᱮᱭᱟ? ᱦᱮᱸ? ᱡᱤᱢᱤ ᱠᱟᱫᱟᱭ ᱦᱩᱥᱤᱭᱟᱹᱨ ᱜᱤᱫᱽᱨᱟᱹ, ᱩᱱᱤ ᱢᱮᱱᱫᱟ ᱵᱟᱞᱮ ᱦᱟᱛᱟᱣᱟ᱾ ᱛᱚ ᱧᱮᱞ ᱫᱟᱞᱮ ᱦᱟᱸᱜ ᱪᱮᱫ ᱞᱮ ᱦᱟᱛᱟᱣᱟ ᱥᱮ ᱵᱟᱝ ᱦᱟᱸᱜ᱾ क्या चाहिए? ᱱᱚᱜᱼᱚᱭ ᱱᱚᱣᱟ ᱠᱚ ᱪᱮᱫ ᱠᱚ ᱠᱟᱱᱟ? ᱠᱞᱤᱯ, ᱚᱱᱟ ᱰᱷᱮᱨ᱾ दूंगी। ना, ये क्या है भैया? Pen, pencil. Pen है? ᱱᱚᱜᱼᱚᱭ ᱛᱟᱞᱣᱟᱨ ᱞᱮᱠᱟ ᱯᱮᱱ ᱵᱮᱴᱟ᱾ कैसे लिखेंगे इसको? कैसे लिखते हैं पता नहीं, तुम ही लोग जानो। तरह तरह ᱨᱮᱭᱟᱜ ᱠᱚᱞᱚᱢ ᱱᱚᱜᱼᱚᱭ᱾ ये भी पेन और नहीं, ये खुजली वाला है। पेन है? हाँ, खोलो। खुजली भी है पेन। और ये तो पेन पेंसिल है। ये चाकू वाला पेन बेटा, देखो चाकू वाला। हाँ, ये गन भी है, देखो गन वाला पेन भी है। क्या है ये? कटर। कटर है, ऐसा देखो, ᱟᱹᱰᱤ ᱨᱚᱠᱚᱢ ᱨᱚᱠᱚᱢ ᱡᱤᱱᱤᱥ ᱜᱤᱫᱽᱨᱟᱹ ᱢᱟᱞᱩᱝ ᱞᱮᱠᱟ ᱜᱮ ᱱᱚᱰᱮ ᱢᱮᱱᱟᱜᱼᱟ᱾ हमको जो ᱚᱱᱮ ᱠᱚ ᱟᱭᱢᱟ ᱰᱷᱮᱨ᱾ मम्मी, वो वाला। स्लाइम है, स्लाइम वो। जो तुम लोग पहले खेलते हाँ, ᱚᱸᱰᱮ ᱟᱹᱰᱤ ᱯᱟᱠᱟ ᱜᱩᱞᱟᱵ ᱵᱟᱦᱟ ᱠᱚ ᱫᱚᱠᱟᱱ ᱠᱟᱫᱟ᱾ हाँ, कितने की है भैया वो स्लाइम? हाँ, 40 रुपया। अच्छा, मत लो, बेकार हो जाता है बेटा बाद में। ᱫᱟᱹᱞ ᱜᱷᱟᱱᱴᱟ ᱣᱟᱞᱟ, ᱱᱚᱣᱟ ᱟᱹᱰᱤ ᱡᱟᱹᱨᱩᱲ ᱠᱚ᱾ भैया, भैया, ये कितने की है भैया? ᱛᱚ ᱱᱚᱜᱼᱚᱭ ᱱᱚᱣᱟ ᱦᱟᱛᱟᱣ ᱦᱩᱭᱱᱟ ᱱᱚᱰᱮ, ᱫᱟᱹᱞ ᱜᱷᱟᱱᱴᱟᱣᱟᱜ᱾ ᱚᱱᱟ ᱩᱵ ᱧᱮᱞ ᱢᱮ᱾ ᱛᱷᱚᱲᱟ ᱜᱟᱞᱟᱝ ᱛᱮᱜᱮ ᱟᱹᱰᱤ ᱵᱟᱝ ᱦᱩᱭᱩᱜᱼᱟ᱾ ᱦᱳᱭ, ᱫᱤᱫᱤ ᱛᱟᱹᱠᱤᱱ ᱞᱟᱹᱜᱤᱫ ᱚᱱᱟᱧ ᱵᱟᱪᱷᱟᱣ ᱠᱟᱜᱼᱟ᱾ ᱚᱠᱟᱴᱟᱜ ᱱᱟᱱᱟ ᱟᱢ, ᱚᱠᱟᱴᱟᱜ ᱫᱤᱫᱤ? ᱛᱚ ᱱᱚᱜᱼᱚᱭ ᱫᱤᱫᱤ ᱫᱚ तुमको भी चाहिए? ᱦᱮᱸ, ᱚᱱᱟ ᱞᱮ ᱦᱟᱛᱟᱣ ᱠᱮᱫᱟ ᱱᱩᱠᱤᱱ ᱞᱟᱹᱜᱤᱫ᱾ ᱱᱚᱜᱼᱚᱭ ᱪᱮᱫ ᱠᱚ ᱡᱤᱱᱤᱥ ᱱᱚᱜᱼᱚᱭ ᱱᱚᱝᱠᱟᱱ᱾ क्या है ये? कितना खरीदेंगे? देखो, छोटा छोटा भी है कटोरा। ये भी देखो। ये रहा। केला का थाली? केला का पत्ता। ᱦᱮᱸ, ᱫᱷᱩᱲᱤ ᱵᱟᱝ ᱚᱴᱟᱝ᱾ ᱟᱪᱟᱨ ᱦᱟᱛᱟᱣ ᱦᱩᱭᱩᱜ ᱠᱟᱱᱟ ᱛᱷᱚᱲᱟ ᱜᱟᱱ᱾ ᱵᱮᱱᱟᱣ ᱢᱟ ᱵᱟᱹᱧ ᱫᱟᱲᱮᱭᱟᱜ ᱠᱟᱱᱟ, ᱟᱫᱚ ᱱᱚᱣᱟᱧ ᱦᱟᱛᱟᱣ ᱮᱫᱟ᱾ और ये वाला दे दीजिए भैया। एक किलो खरीदेंगे, इसी को टेस्ट करो पहले, हाँ? भैया, ये कितने की है? कितना दे? ये कितने की है? एक। हाँ, 1 किलो। टेस्ट करके देखो, अच्छा लगेगा तो। अच्छा लगेगा तो सबके लिए एक एक कर दीजिए। ᱪᱮᱫ ᱱᱚᱣᱟ, ᱱᱤᱭᱟᱹ ᱫᱚ ᱪᱮᱫ ᱟᱪᱟᱨ ᱠᱟᱱᱟ ᱱᱚᱣᱟ? ᱠᱟᱱᱴᱷᱟᱲ? ᱤᱭᱟᱹ, ᱯᱤᱸᱰᱟᱹ ᱟᱪᱟᱨ᱾ ᱯᱤᱸᱰᱟᱹ? ᱮ ᱫᱤᱫᱤ, ᱦᱳᱭ ᱦᱟᱛᱟᱣ ᱠᱟᱱᱟ, ᱱᱩᱠᱩ ᱠᱚ ᱟᱠᱷᱨᱮ ᱢᱟᱱ ᱠᱟᱜ᱾ अच्छा। कैसे लग रहा है रे वो? अलग अलग फ्लेवर का। ये मेरी रोज को ही मारा। ᱠᱮᱥᱮ? ᱛᱚ ᱱᱚᱜᱼᱚᱭ ᱱᱤᱛᱚᱜ ᱫᱚᱞᱮ ᱢᱮᱞᱟ ᱵᱷᱟᱜᱟᱣᱱᱟ, ᱱᱤᱛᱚᱜ ᱫᱚ ᱩᱰᱩᱠᱚᱜ ᱠᱟᱱᱟᱞᱮ ᱱᱚᱸᱰᱮ ᱠᱷᱚᱡ᱾ चलो आओ, निकलो सन। ᱛᱚ ᱱᱚᱜᱼᱚᱭ ᱩᱰᱩᱝ ᱱᱟᱞᱮ ᱱᱤᱛᱚᱜ ᱫᱚ, ᱛᱷᱚᱲᱟ ᱵᱟᱡᱟᱨ ᱥᱮᱫ ᱪᱟᱞᱟᱜ ᱦᱩᱭᱩᱜᱼᱟ ᱟᱨ ᱨᱩᱣᱟᱹᱲᱚᱜ ᱦᱩᱭᱩᱜᱼᱟ ᱚᱲᱟᱜ ᱛᱮ᱾ ᱟᱭᱟᱜ ᱜᱟᱛᱮ ᱟᱛᱮ ᱞᱟᱜᱟᱣ ᱮᱱᱟ, ᱜᱟᱛᱮ ᱮᱱᱮ चूसने के लिए थोड़े है। ᱟᱨ ᱱᱤᱛᱚᱜ ᱫᱚ ᱚᱸᱰᱮ ᱯᱷᱩᱪᱠᱟ ᱠᱚ ᱡᱚᱢᱮᱫ ᱠᱟᱱᱟ ᱱᱩᱠᱩ᱾ ᱚᱸᱰᱮ ᱰᱤᱡᱱᱤᱞᱮᱱᱰ ᱢᱮᱞᱟ ᱨᱮ ᱯᱷᱩᱪᱠᱟ ᱫᱚ ᱵᱟᱝ ᱧᱟᱢᱚᱜ ᱠᱟᱱ ᱛᱟᱦᱮᱱᱟ, ᱠᱷᱟᱹᱞᱤ ᱪᱟᱴ ᱠᱚᱜᱮ, ᱚᱱᱟᱛᱮ ᱱᱚᱛᱮ ᱵᱟᱨᱦᱮ ᱨᱮᱞᱮ ᱡᱚᱢ ᱮᱫᱟ ᱱᱤᱛᱚᱜ᱾ दीदी, तुम क्या खाएगी? मीठा गुपचुप। हाँ, एक प्लेट मीठा गुपचुप। रख दो, रख दो, खाइए मीठा गुपचुप। ᱡᱤᱢᱤ, ᱡᱤᱢᱤ, ᱛᱤᱱᱟᱹᱜ ᱨᱮᱭᱟᱜ ᱮᱢ ᱡᱚᱢ ᱠᱮᱫᱟ ᱮᱴᱟ? 30᱾ 30 ᱴᱟᱠᱟ ᱨᱮᱭᱟᱜ ᱮ ᱡᱚᱢ ᱠᱮᱫᱟ᱾ ᱟᱨ ᱱᱩᱭᱴᱟᱜ ᱫᱚ ᱟᱹᱣᱨᱤ᱾ ᱦᱮᱸ, ᱵᱟᱹᱵᱩ ᱫᱚ 40 ᱴᱟᱠᱟ ᱨᱮᱭᱟᱜ ᱮ ᱡᱚᱢᱮᱫ ᱠᱟᱱᱟ, ᱟᱹᱣᱨᱤ ᱵᱷᱟᱜᱟᱜ ᱛᱟᱞᱮᱭᱟ ᱱᱩᱭ ᱫᱚ᱾ 40 ᱴᱟᱠᱟ ᱨᱮᱭᱟᱜ ᱡᱚᱢᱟ ᱛᱚᱭ ᱵᱷᱟᱜᱟᱜᱼᱟ᱾ ᱱᱟᱢᱟᱠ ᱪᱟᱞᱟᱜ ᱠᱟᱱᱟ, ᱚᱱᱟ ᱢᱤᱫᱴᱟᱝ ᱪੌᱛᱷᱟ ᱨᱟᱣᱩᱱᱰ ᱵᱟᱹᱵᱩᱣᱟᱜ ᱫᱚ᱾ ᱵᱟᱹᱵᱩ ᱯᱩᱨᱟᱹ ᱠᱷᱟᱛᱨᱟᱭ ᱡᱚᱢ ᱫᱟᱲᱮᱭᱟᱜᱼᱟ ᱵᱟᱹᱵᱩ᱾ ᱛᱚ ᱪᱟᱴ ᱦᱚᱸ ᱡᱚᱢ ᱦᱩᱭᱱᱟ, ᱱᱤᱛᱚᱜ ᱫᱚ ᱪᱟᱞᱟᱜ ᱦᱩᱭᱩᱜ ᱠᱟᱱᱟ ᱚᱲᱟᱜ ᱥᱮᱫ᱾ ᱱᱩᱭ ᱠᱩᱲᱤ ᱫᱚ ᱡᱚᱢ ᱠᱮᱫ ᱨᱮᱦᱚᱸᱭ ᱜᱩᱲᱫᱟᱹᱜ ᱠᱟᱱ ᱛᱟᱞᱮᱭᱟ᱾ ᱡᱟᱸᱜᱟ ᱟᱹᱨᱩᱵᱚᱜ ᱯᱮ, ᱡᱟᱸᱜᱟ᱾ ᱡᱟᱸᱜᱟ ᱟᱹᱨᱩᱵᱚᱜ ᱯᱮ, ᱫᱩ᱾ ᱯᱮ ᱫᱷᱚᱨᱚ᱾ ᱫᱷᱚᱨᱛᱮ ᱦᱮᱸ᱾ ᱟᱨ ᱱᱩᱭ ᱫᱚ ᱦᱚᱭ ᱫᱚ ᱠᱷᱩᱵ ᱥᱤᱵᱤᱞ ᱜᱮᱭᱟ᱾ ᱪᱮᱫ ᱠᱚ ᱢᱮᱛᱟᱜᱼᱟ? ᱪᱮᱫ ᱠᱚ ᱢᱮᱛᱟᱜᱼᱟ? Gummy bear. ᱪᱮᱫ? Gummy bear. ᱪᱮᱫ? ᱪᱮᱫ ᱠᱚ ᱨᱚᱲᱮᱫ ᱠᱟᱱ ᱵᱟᱵᱟ ᱚᱱᱟ? Gummy bear. Gummy bear? ᱦᱮᱸ᱾ ᱯᱟᱛᱟ ᱪᱮᱫ ᱠᱟᱱ ᱪᱚ? ᱟᱨ ᱵᱟᱹᱵᱩ ᱫᱚ ᱦᱟᱱᱮ ᱦᱟᱱᱮ ᱦᱟᱛᱟᱣ ᱠᱮᱫᱟ ᱢᱮᱞᱟ ᱨᱮ ᱦᱟᱱᱮ᱾ ᱟᱢᱟᱜ ᱩᱫᱩᱜ ᱛᱟᱢ? ᱨᱩᱠᱚ, ᱨᱩᱠᱚ, ᱨᱩᱠᱚ᱾ ᱦᱟᱱᱮ ᱢᱮ ᱦᱤᱨᱤᱡ ᱠᱮᱫ᱾ ᱦᱮᱡ ᱥᱮᱴᱮᱨ ᱱᱟᱞᱮ ᱱᱤᱛᱚᱜ ᱫᱚ ᱚᱲᱟᱜ ᱛᱮ᱾ ᱟᱨ ᱵᱟᱹᱵᱩ ᱫᱚ ᱟᱭᱟᱜ ᱴᱚᱭᱥ ᱮ ᱩᱰᱩᱠ ᱠᱟᱛᱮ ᱚᱱᱮ ᱡᱚᱛᱚ ᱫᱚ ᱡᱤᱢᱤ ᱵᱟᱹᱵᱩ ᱫᱚ ᱟᱹᱰᱤ ᱦᱩᱥᱤᱭᱟᱹᱨ ᱠᱚᱲᱟ ᱠᱟᱱᱟᱭ, ᱟᱹᱰᱤ ᱤᱭᱩᱡᱽᱯᱷᱩᱞ ᱡᱤᱱᱤᱥ ᱮ ᱦᱟᱛᱟᱣ ᱠᱟᱫᱟ᱾ ᱚᱠᱚᱭ ᱵᱮᱴᱟ ᱟᱹᱜᱩᱭ ᱛᱟᱢ? ᱵᱟᱹᱵᱩ ᱟᱹᱜᱩᱭ ᱛᱟᱢ ᱚᱠᱚᱭ? खेलना, मिल के खेलो। तो नहीं पाती। उसको भी करने दो बेटा। सब लोग करो। सब लोग करो। ᱯᱟᱛᱟ ᱩᱰᱩᱠ ᱢᱮ ᱫᱮ ᱢᱟᱥᱮ᱾ ᱵᱟᱹᱵᱩ ᱫᱚ, ᱡᱤᱢᱤ ᱵᱟᱹᱵᱩ ᱫᱚ ᱦᱚᱱᱮ ᱦᱟᱛᱟᱣ ᱠᱮᱫ ᱛᱟᱞᱮᱭᱟ ᱤᱨᱮᱡᱟᱨ ᱟᱨ ᱜᱟᱱ ᱣᱟᱞᱟ ᱤᱨᱮᱡᱟᱨ᱾ ए बेटा, करने दो, सब लोग के लिए ना, मिल के करो। ᱛᱚ ᱛᱤᱦᱤᱧᱟᱜ ᱵᱞᱚᱜ ᱫᱚ ᱱᱚᱰᱮ ᱜᱮ ᱢᱩᱪᱟᱹᱫ ᱠᱟᱱᱟ, ᱦᱮᱸ ᱜᱤᱫᱟ? ᱵᱚᱞ ᱫᱚ᱾ ᱵᱞᱚᱜ ᱯᱮ ᱠᱩᱥᱤᱭᱟᱜ ᱠᱷᱟᱱ क्या करना है? ᱞᱟᱭᱤᱠ ᱯᱮ, ᱥᱮᱭᱟᱨ ᱯᱮ ᱟᱨ ᱠᱚᱢᱮᱱᱴᱥ ᱯᱮ᱾ ᱟᱨ ᱡᱟᱦᱟᱸᱭ ᱱᱟᱣᱟ ᱜᱮᱭᱟ ᱯᱮ ᱩᱱᱠᱩ ᱫᱚ ᱪᱮᱱᱮᱞ ᱥᱟᱵᱥᱠᱨᱟᱭᱤᱵ ᱯᱮ ᱩᱥᱟᱹᱨᱟ ᱩᱥᱟᱹᱨᱟ᱾ ᱟᱨ ᱱᱚᱝᱠᱟ ᱜᱮ ᱟᱨᱦᱚᱸ ᱠᱳᱥᱤᱥ ᱟᱞᱮ ᱢᱚᱡᱽ ᱢᱚᱡᱽ ᱵᱞᱚᱜ ᱟᱯᱮ ᱠᱚ ᱩᱫᱩᱜ ᱟᱯᱮ ᱞᱟᱹᱜᱤᱫ᱾ ᱟᱨ ᱛᱚᱵᱮ ᱛᱮᱦᱮᱧᱟᱜ ᱵᱞᱚᱜ ᱫᱚ ᱱᱚᱰᱮ ᱜᱮ, ᱡᱚᱛᱚ ᱠᱚ ᱡᱚᱦᱟᱨ ᱜᱮ᱾ ᱵᱚᱞ ᱫᱚ ᱵᱮᱴᱟ ᱡᱚᱦᱟᱨ ᱜᱮ᱾ ᱡᱚᱛᱚ ᱠᱚ ᱡᱚᱦᱟᱨ᱾ ᱢᱟ ᱛᱚᱵᱮ ᱡᱚᱛᱚ ᱠᱚ ᱡᱚᱦᱟᱨ᱾